ᱛᱚ ᱧᱮᱞᱮᱫ ᱛᱟᱵᱚᱱᱟᱯᱮ ᱜᱟᱛᱮ ᱠᱚ, ᱱᱚᱜᱼᱚᱭ ᱞᱟᱝ ᱱᱚᱣᱟ ᱫᱚ ᱠᱚᱲᱪᱮ ᱠᱟᱥᱤᱰᱤ ᱢᱟᱨᱮᱰᱤ ᱮᱸᱫᱮ ᱴᱟᱺᱰᱤ ᱵᱤᱫᱩ ᱪᱟᱸᱫᱟᱱ ᱵᱚᱸᱜᱟ ᱵᱩᱨᱩ ᱠᱟᱱᱟ᱾ ᱛᱚ ᱫᱮᱞᱟ ᱵᱚᱱ ᱞᱟᱭᱤᱵᱷ ᱨᱮ ᱡᱚᱲᱟᱜ ᱛᱟᱵᱚᱱ ᱯᱮ᱾ ᱛᱚ ᱱᱚᱜᱼᱚ ᱱᱚᱝᱠᱟ ᱱᱚᱰᱮ ᱛᱮᱦᱮᱧ ᱵᱚᱸᱜᱟ ᱵᱩᱨᱩ ᱠᱮᱫᱟᱞᱮ᱾ ᱟᱨ ᱫᱤᱥᱚᱢ ᱨᱮᱜᱮ ᱵᱚᱱ ᱵᱚᱸᱜᱟ ᱵᱩᱨᱩᱭ ᱢᱟ ᱵᱤᱫᱩ ᱪᱟᱸᱫᱟᱱ ᱵᱚᱸᱜᱟ ᱵᱩᱨᱩ᱾ ᱱᱚᱣᱟ ᱫᱚ ᱥᱟᱱᱛᱟᱲᱟᱜ ᱵᱚᱸᱜᱟ ᱵᱩᱨᱩ ᱠᱟᱱᱟ᱾ ᱛᱚ ᱫᱮᱞᱟ ᱵᱚᱱ ᱧᱮᱞᱮᱫ ᱛᱟᱵᱚᱱᱟᱯᱮ᱾ ᱢᱤᱭᱩᱡᱤᱠᱟᱞ ᱪᱮᱭᱟᱨ ᱡᱟᱦᱟᱸ ᱥᱮᱨᱮᱧ ᱪᱟᱹᱞᱩ ᱠᱟᱛᱮ ᱟᱢᱟᱜ ᱵᱟᱹᱴᱤᱢ ᱦᱟᱢᱮᱴᱟ, ᱚᱱᱠᱟᱱ ᱠᱷᱮᱞᱳᱰ ᱥᱮ ᱥᱮᱨᱮᱧ ᱠᱷᱮᱞ ᱞᱮᱠᱷᱟᱱ ᱜᱮ ᱟᱢᱟᱜ ᱦᱟᱢᱮᱴ ᱫᱟᱲᱮᱭᱟᱜᱼᱟ᱾ ᱚᱱᱠᱟᱱ ᱠᱷᱮᱞ ᱮᱦᱚᱵ ᱞᱟᱹᱜᱤᱫᱚᱜ ᱠᱟᱱᱟ᱾ ᱚᱞ ᱵᱟᱵᱚᱫ ᱱᱤᱛᱚᱜ ᱫᱮᱞᱟ ᱵᱚᱱ ᱱᱚᱜᱼᱚ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱵᱚᱸᱜᱟ ᱵᱩᱨᱩ ᱠᱮᱫᱟᱞᱮ᱾ ᱱᱚᱣᱟ ᱫᱚ ᱠᱚᱲᱪᱮ ᱠᱟᱥᱤᱰᱤ ᱟᱨ ᱱᱚᱣᱟ ᱨᱩᱜᱽᱲᱩ ᱜᱷᱩᱴᱩ ᱢᱮᱥᱟ ᱠᱟᱛᱮ ᱱᱚᱰᱮ ᱮᱸᱫᱮ ᱴᱟᱺᱰᱤ ᱠᱚ ᱢᱮᱛᱟᱜᱼᱟ, ᱚᱱᱟ ᱡᱟᱭᱜᱟ ᱨᱮ ᱵᱚᱸᱜᱟ ᱵᱩᱨᱩ ᱦᱩᱭᱩᱜ ᱠᱟᱱᱟ᱾ ᱱᱚᱣᱟ ᱞᱮ ᱧᱮᱞ ᱛᱟᱵᱚᱱᱟᱯᱮ᱾ ᱛᱚ ᱫᱮᱞᱟ ᱵᱚᱱ ᱞᱟᱭᱤᱵᱷ ᱨᱮ ᱡᱚᱲᱟᱜ ᱛᱟᱵᱚᱱ ᱯᱮ᱾ ᱫᱮᱞᱟ ᱵᱚᱱ ᱟᱨᱚ ᱦᱟᱱᱛᱮᱧ ᱩᱫᱩᱜ ᱟᱯᱮ ᱠᱟᱱ ᱛᱟᱵᱚᱱᱟ᱾ ᱛᱚ ᱞᱟᱭᱤᱵᱷ ᱨᱮ ᱛᱟᱦᱮᱱ ᱛᱟᱵᱚᱱ ᱯᱮ᱾ ᱧᱩᱛᱩᱢ ᱵᱚᱱ ᱚᱞ ᱢᱟ, ᱵᱷᱳᱴ ᱛᱮ ᱛᱟᱭᱚᱢ ᱛᱮ ᱮᱦᱚᱵ ᱞᱮᱠᱷᱟᱱ ᱵᱟᱵᱚᱱ ᱚᱞ ᱦᱚᱪᱚ ᱫᱟᱲᱮᱭᱟᱜᱼᱟ᱾ ᱵᱟᱨ ᱵᱟᱨ ᱱᱚᱛᱮ ᱫᱚ ᱠᱟᱹᱢᱤ ᱦᱚᱨᱟ ᱪᱟᱞᱟᱜ ᱠᱟᱱᱟ᱾ ᱟᱭᱳ ᱛᱟᱠᱚ ᱴᱷᱮᱱ ᱥᱮ ᱜᱚᱜᱚ ᱛᱟᱠᱚ ᱴᱷᱮᱱ ᱧᱩᱛᱩᱢ ᱵᱚᱱ ᱚᱞ ᱦᱚᱪᱚᱭ ᱢᱟ, ᱧᱩᱛᱩᱢ ᱵᱚᱱ ᱚᱞ ᱦᱚᱪᱚᱭ ᱢᱟ ᱢᱤᱭᱩᱡᱤᱠᱟᱞ ᱪᱮᱭᱟᱨ ᱞᱟᱹᱜᱤᱫ ᱛᱮ᱾ ᱢᱤᱫ ᱦᱚᱲ ᱜᱮ ᱚᱱᱟᱭ ᱧᱟᱢᱟ᱾ ᱧᱩᱛᱩᱢ ᱵᱚᱱ ᱚᱞ ᱦᱚᱪᱚᱭ ᱢᱟ᱾ ᱦᱮᱸ᱾ ᱧᱩᱛᱩᱢ ᱚᱞ ᱨᱮ ᱡᱟᱦᱟᱸᱭ ᱠᱚᱠᱚ ᱮᱢ ᱠᱟᱫᱟ, ᱩᱱᱠᱩᱣᱟᱜ ᱧᱩᱛᱩᱢ ᱤᱧ ᱢᱮᱱᱮᱭᱟ᱾ ᱵᱟᱹᱧ ᱛᱟᱭᱚᱢ ᱠᱟᱱᱟ᱾ ᱧᱩᱛᱩᱢ ᱚᱞ ᱨᱮ ᱧᱩᱛᱩᱢ ᱚᱞ ᱞᱟᱹᱜᱤᱫ ᱛᱮ ᱢᱮᱱ ᱮᱫᱟᱹᱧ ᱢᱤᱭᱩᱡᱤᱠᱮᱞ ᱪᱮᱭᱟᱨ ᱨᱮ ᱥᱮᱴᱮᱨᱚᱜ ᱢᱟᱵᱚᱱ᱾ ᱟᱨ ᱢᱤᱫ ᱫᱷᱟᱣ ᱮᱦᱚᱵ ᱞᱮᱠᱷᱟᱱ ᱯᱚᱨᱮᱛᱮ ᱟᱞᱚᱵᱚᱱ ᱢᱮᱱ ᱢᱟ ᱤᱧᱟᱹᱜ ᱧᱩᱛᱩᱢ ᱫᱚ ᱵᱟᱝ ᱠᱚ ᱚᱞ ᱞᱮᱭᱟ᱾ ᱵᱟᱨ ᱵᱟᱨ ᱱᱮᱦᱚᱨ ᱮᱫᱟᱞᱮ ᱵᱤᱴᱤ ᱛᱟᱠᱚ ᱥᱮ ᱜᱚᱜᱚ ᱛᱟᱠᱚ, ᱢᱤᱭᱩᱡᱤᱠᱮᱞ ᱪᱮᱭᱟᱨ ᱞᱟᱹᱜᱤᱫ ᱛᱮ ᱧᱩᱛᱩᱢ ᱵᱚᱱ ᱚᱞ ᱦᱚᱪᱚᱭ ᱢᱟ᱾ ᱟᱨ ᱵᱟᱝᱠᱷᱟᱱ ᱡᱟᱦᱟᱸᱭ ᱠᱚᱠᱚ ᱚᱞ ᱟᱠᱟᱫᱟ ᱩᱱᱠᱩᱣᱟᱜ ᱠᱟᱹᱢᱤ ᱜᱮ ᱮᱦᱚᱵᱚᱜ ᱢᱟ᱾ ᱢᱤᱭᱩᱡᱤᱠᱮᱞ ᱪᱮᱭᱟᱨ ᱨᱮᱠᱚ ᱮᱢ ᱟᱠᱟᱫᱟ, ᱩᱱᱠᱩ ᱴᱷᱮᱱ ᱟᱞᱮ ᱱᱮᱦᱚᱨ ᱡᱮ ᱥᱟᱯᱲᱟᱜ ᱯᱮ᱾ ᱢᱟᱞᱚᱛᱤ ᱦᱮᱢᱵᱨᱚᱢ ᱥᱮᱴᱮᱨᱚᱜ ᱠᱟᱱᱟ ᱵᱮᱱ, ᱜᱚᱝᱜᱟ ᱠᱤᱥᱠᱩ ᱥᱮᱴᱮᱨᱚᱜ ᱠᱟᱱᱟ ᱵᱮᱱ, ᱡᱚᱢᱩᱱᱟ ᱦᱮᱢᱵᱨᱚᱢ ᱢᱤᱭᱩᱡᱤᱠᱮᱞ ᱪᱮᱭᱟᱨ ᱨᱮ ᱥᱮᱴᱮᱨᱚᱜ ᱯᱮ᱾ ᱟᱨᱦᱚᱸ ᱧᱩᱛᱩᱢ ᱩᱥᱟᱹᱨᱟ ᱛᱮ ᱚᱞ ᱢᱟᱵᱚᱱ᱾ ᱢᱤᱭᱩᱡᱤᱠᱮᱞ ᱪᱮᱭᱟᱨ ᱠᱟᱹᱢᱤ ᱮᱦᱚᱵᱚᱜ ᱞᱟᱹᱜᱤᱫᱚᱜ ᱠᱟᱱᱟ᱾ ᱚᱨᱜᱟᱱ ᱵᱮᱱ, ᱟᱹᱵᱤᱱᱟᱜ ᱠᱟᱹᱢᱤ ᱵᱮᱱ ᱥᱟᱭᱫᱟ᱾ ᱢᱤᱭᱩᱡᱤᱠᱮᱞ ᱪᱮᱭᱟᱨ ᱱᱤᱛ ᱨᱮᱦᱚᱸ ᱞᱮ ᱢᱮᱱᱮᱜᱼᱟ, ᱧᱩᱛᱩᱢ ᱠᱷᱟᱴᱚ ᱜᱮᱭᱟ, ᱠᱚᱢ ᱦᱚᱲ ᱜᱮᱭᱟ ᱠᱚ᱾ ᱵᱟᱨ ᱵᱟᱨ ᱞᱮ ᱱᱮᱦᱚᱨᱚᱜ ᱠᱟᱱᱟ, ᱧᱩᱛᱩᱢ ᱚᱞ ᱨᱮ ᱯᱟᱹᱪᱨᱤ ᱪᱟᱞᱟᱜ ᱛᱟᱵᱚᱱ ᱯᱮ᱾ ᱧᱩᱛᱩᱢ ᱚᱞ ᱢᱟᱵᱚᱱ ᱜᱚᱜᱚ ᱛᱟᱠᱚ ᱦᱚᱸ, ᱢᱟᱹᱭ ᱵᱤᱴᱤ ᱛᱟᱠᱚ ᱦᱚᱸ᱾ ᱢᱤᱭᱩᱡᱤᱠᱮᱞ ᱪᱮᱭᱟᱨ ᱨᱮ, ᱢᱤᱭᱩᱡᱤᱠᱮᱞ ᱪᱮᱭᱟᱨ ᱨᱮ ᱧᱩᱛᱩᱢ ᱵᱚᱱ ᱚᱞ ᱢᱟ᱾ ᱢᱤᱭᱩᱡᱤᱠᱮᱞ ᱪᱮᱭᱟᱨ ᱨᱮᱵᱚᱱ ᱟᱵᱚ ᱡᱟᱦᱟᱸ ᱥᱮᱨᱮᱧ ᱪᱟᱹᱞᱩ ᱠᱟᱛᱮ ᱵᱚᱱ ᱚᱯᱷᱟ᱾ ᱡᱮ ᱥᱚᱢᱚᱥᱛᱚ ᱢᱟᱹᱭᱨᱟ ᱵᱚᱱᱨᱟ যে কেউ নাম দিতে ইচ্ছুক চলে আসুন। হওয়ার পরে ফার্স্ট গেম মিউজিক্যাল চেয়ার প্রস্তুত আছে, সেটাই হবে। নাম লিখুন, মিউজিক্যাল চেয়ার। ভাই বোনরা উপস্থিত আছেন তো চলে আসুন। ᱵᱤᱫᱩ ᱪᱟᱸᱫᱟᱱ ᱵᱚᱸᱜᱟ ᱵᱩᱨᱩ ᱥᱳᱥᱟᱭᱴᱤ ᱨᱮᱱ ᱜᱚᱲᱚ ᱥᱚᱯᱚᱦᱚᱫ ᱱᱚᱣᱟ ᱠᱚᱲᱪᱮ ᱠᱟᱥᱤᱰᱤ ᱢᱟᱨᱮᱰᱤ ᱨᱩᱜᱩᱲ ᱜᱷᱩᱴᱩ ᱡᱚᱛᱚ ᱠᱚ ᱢᱤᱞᱟᱣ ᱠᱟᱛᱮ ᱜᱮ ᱱᱤᱭᱟᱹ ᱵᱚᱸᱜᱟ ᱵᱩᱨᱩ ᱥᱟᱡ ᱥᱟᱯᱲᱟᱣ ᱟᱠᱟᱱᱟ᱾ ᱢᱮᱱᱠᱷᱟᱱ ᱟᱵᱚ ᱦᱮᱡ ᱥᱮᱴᱮᱨ ᱟᱠᱟᱱᱟ ᱵᱚᱱ ᱡᱟᱜᱮ, ᱚᱱᱟ ᱠᱚ ᱢᱤᱞᱟᱣ ᱠᱟᱛᱮ ᱜᱮ ᱟᱵᱚ ᱠᱟᱹᱢᱤ ᱦᱚᱨᱟ ᱵᱚᱱ ᱞᱟᱦᱟᱭ ᱢᱟ᱾ ᱡᱚᱛᱚ ᱠᱚᱣᱟᱜ ᱢᱟᱹᱡᱷᱤ ᱵᱟᱵᱟ, ᱱᱟᱭᱠᱮ ᱵᱟᱵᱟ ᱥᱮ ᱯᱟᱨᱟᱱᱤᱠ ᱵᱟᱵᱟ, ᱡᱚᱛᱚ ᱠᱚ ᱵᱟᱵᱟ ᱛᱮᱜᱮ ᱱᱮᱦᱚᱨ ᱠᱟᱛᱮ ᱡᱚᱛᱚ ᱠᱚᱣᱟᱜ ᱛᱷᱩᱢ ᱫᱟᱲᱮ ᱟᱞᱮ ᱪᱟᱞ ᱠᱟᱛᱮ ᱮᱢᱟ ᱞᱮᱯᱮ ᱡᱮ ᱟᱨᱦᱚᱸ ᱦᱤᱡᱩᱜ ᱠᱟᱱ ᱫᱤᱱ ᱨᱮ ᱥᱟᱨ ᱟᱞᱮᱭᱟᱜ ᱵᱤᱫᱩ ᱪᱟᱸᱫᱟᱱ ᱵᱚᱸᱜᱟ ᱵᱩᱨᱩ ᱥᱟᱶᱛᱮ ᱠᱚᱢᱤᱴᱤ ᱦᱚᱸ ᱜᱚᱲᱚ ᱮᱢᱟ ᱞᱮᱯᱮ ᱡᱮ ᱟᱵᱚᱣᱟᱜ ᱵᱤᱫᱩ ᱪᱟᱸᱫᱟᱱ ᱵᱚᱸᱜᱟ ᱵᱩᱨᱩ ᱵᱚᱱ ᱟᱨᱚ ᱵᱚᱱ ᱞᱟᱦᱟ ᱥᱮᱫ ᱵᱚᱱ ᱤᱫᱤ ᱫᱟᱲᱮᱭᱟᱜ ᱢᱟ᱾ ᱟᱨ ᱢᱤᱭᱩᱡᱤᱠᱮᱞ ᱪᱮᱭᱟᱨ ᱟᱨ ᱵᱟᱨ ᱦᱚᱲᱟᱜ, ᱯᱮ ᱦᱚᱲᱟᱜ ᱧᱩᱛᱩᱢ ᱠᱷᱟᱱ ᱜᱮ ᱟᱞᱮ ᱠᱟᱹᱢᱤ ᱞᱮ ᱮᱦᱚᱵᱟ᱾ ᱟᱨ ᱵᱟᱨ ᱯᱮ ᱦᱚᱲᱟᱜ ᱧᱩᱛᱩᱢ ᱠᱷᱟᱱ ᱜᱮ ᱠᱟᱹᱢᱤ ᱞᱮ ᱮᱦᱚᱵᱟ᱾ ᱟᱨ ᱵᱟᱨ ᱯᱮ ᱦᱚᱲᱟᱜ ᱧᱩᱛᱩᱢ ᱠᱷᱟᱱ ᱞᱮ ᱠᱟᱹᱢᱤ ᱞᱮ ᱮᱦᱚᱵᱟ᱾ ᱢᱟᱹᱪᱤ ᱨᱮ ᱫᱩᱲᱩᱵ ᱠᱟᱛᱮ ᱢᱤᱭᱩᱡᱤᱠ ᱵᱟᱡᱟᱜᱼᱟ᱾ ᱟᱢ ᱡᱩᱫᱤᱢ ᱦᱟᱢᱮᱴ ᱫᱟᱲᱮᱭᱟᱜ ᱠᱷᱟᱱ, ᱚᱱᱟ ᱦᱚᱸ ᱢᱟᱹᱪᱤ ᱢᱩᱪᱟᱹᱫ ᱨᱮᱢ ᱛᱟᱦᱮᱸ ᱫᱟᱲᱮᱭᱟᱜ ᱠᱷᱟᱱ, ᱚᱱᱟ ᱥᱤᱨᱯᱟᱹᱢ ᱧᱟᱢᱟ᱾ Musical chair. Hello, musical chair যে কোনো সমস্তরা নাম যদি ভিতরে নথিভুক্ত আছেন তো চলে আসুন আমাদের বিশেষ সময়ে। যে নাম অ্যানাউন্স হচ্ছে যে চলে আসুন তাড়াতাড়ি, কারণ আমাদের বিশেষ সময় নেই।